ᱜᱤᱫᱽᱨᱟᱹ ᱠᱚᱫᱚ ᱟᱯᱟᱛᱟᱜ ᱡᱟᱹᱛ ᱛᱮᱠᱚ ᱵᱤᱠᱟᱹᱜᱼᱟ, ᱮᱸᱜᱟᱛᱟᱜ ᱫᱚ ᱵᱟᱝᱟ᱾ ᱡᱟᱦᱟᱸ ᱟᱛᱳ ᱨᱮ ᱜᱤᱫᱽᱨᱟᱹᱭ ᱡᱟᱱᱟᱢ ᱞᱮᱱᱠᱷᱟᱱ, ᱚᱱᱟ ᱟᱛᱳ ᱫᱚ ᱪᱷᱩᱛᱩᱜᱼᱟ᱾ ᱚᱱᱟᱛᱮ ᱪᱷᱩᱛ ᱟᱹᱣᱨᱤ ᱢᱮᱴᱟᱣ ᱨᱮ ᱵᱟᱠᱚ ᱵᱚᱸᱜᱟᱭᱟ᱾ ᱟᱨ ᱡᱟᱦᱟᱸᱭᱟᱜ ᱚᱲᱟᱜ ᱨᱮ ᱜᱤᱫᱽᱨᱟᱹᱭ ᱡᱟᱱᱟᱢ ᱮᱱᱟ, ᱚᱱᱟ ᱚᱲᱟᱜ ᱪᱷᱩᱛᱩᱜᱼᱟ᱾ ᱚᱱᱟᱛᱮ ᱪᱷᱩᱛ ᱟᱹᱣᱨᱤ ᱢᱮᱴᱟᱣ ᱨᱮ ᱟᱛᱳ ᱨᱮᱱ ᱚᱠᱚᱭ ᱦᱚᱸ ᱚᱱᱟ ᱚᱲᱟᱜ ᱨᱮ ᱵᱟᱠᱚ ᱡᱚᱢ ᱧᱩᱭᱟ᱾ ᱠᱚᱲᱟ ᱜᱤᱫᱽᱨᱟᱹᱭ ᱡᱟᱱᱟᱢ ᱞᱮᱱᱠᱷᱟᱱ 5 ᱢᱟᱦᱟ ᱨᱮᱠᱚ ᱦᱚᱭᱚᱱᱟ ᱟᱨ ᱠᱩᱲᱤ ᱜᱤᱫᱽᱨᱟᱹ ᱠᱷᱟᱱ 3 ᱢᱟᱦᱟ ᱨᱮᱠᱚ ᱦᱚᱭᱚᱱᱟ᱾ ᱦᱚᱭᱚᱱ ᱦᱤᱞᱳᱜ ᱡᱚᱛᱚ ᱨᱮᱸᱜᱮᱡ ᱚᱨᱮᱡ ᱜᱤᱫᱽᱨᱟᱹ ᱨᱮᱱ ᱟᱯᱟᱛᱮ ᱦᱚᱦᱚᱣᱟᱠᱚᱣᱟ ᱦᱚᱭᱚᱱ ᱞᱟᱹᱜᱤᱫ᱾ ᱟᱫᱚ ᱩᱱᱤᱭᱟᱜ ᱚᱲᱟᱜ ᱨᱮᱠᱚ ᱡᱟᱨᱣᱟᱜᱼᱟ᱾ ᱡᱟᱨᱣᱟ ᱠᱟᱛᱮ ᱢᱤᱫᱴᱟᱝ ᱱᱟᱹᱣ ᱠᱚ ᱫᱷᱩᱨᱟᱹᱣᱮᱭᱟ ᱦᱚᱭᱚ᱾ ᱩᱱᱤ ᱫᱚ ᱱᱟᱭᱠᱮᱭᱮ ᱦᱚᱭᱚ ᱢᱟᱲᱟᱝᱮᱭᱟ᱾ ᱚᱱᱟ ᱠᱟᱛᱮ ᱠᱩᱰᱟᱹᱢ ᱱᱟᱭᱠᱮ, ᱚᱱᱟ ᱠᱟᱛᱮ ᱢᱟᱹᱡᱷᱤ, ᱯᱟᱨᱟᱱᱤᱠ, ᱡᱚᱜᱽ ᱢᱟᱹᱡᱷᱤ, ᱡᱚᱜᱽ ᱯᱟᱨᱟᱱᱤᱠ ᱟᱨ ᱜᱚᱰᱮᱛ, ᱟᱨ ᱚᱱᱟ ᱠᱟᱛᱮ ᱟᱛᱳ ᱨᱮᱱ ᱡᱚᱛᱚ ᱦᱚᱲ ᱟᱨ ᱢᱩᱪᱟᱹᱫ ᱩᱛᱟᱹᱨ ᱨᱮᱫᱚ ᱜᱤᱫᱽᱨᱟᱹ ᱟᱯᱟᱛ᱾ ᱠᱷᱟᱱ ᱜᱮ ᱱᱟᱹᱣ ᱫᱚ ᱡᱟᱱᱟᱢ ᱜᱤᱫᱽᱨᱟᱹᱭ ᱠᱷᱚᱡᱮᱭᱟ᱾ ᱟᱫᱚ ᱫᱷᱟᱹᱭ ᱵᱩᱰᱷᱤᱭᱮ ᱦᱚᱵᱚᱨ ᱩᱰᱩᱠᱮᱭᱟ ᱫᱩᱣᱟᱹᱨ ᱴᱷᱮᱡ ᱵᱟᱨᱭᱟ ᱵᱷᱟᱹᱣᱴᱤᱡ ᱟᱱᱛᱮ᱾ ᱢᱤᱫ ᱵᱷᱟᱹᱣᱴᱤᱡ ᱫᱚ ᱫᱟᱜ ᱟᱨ ᱢᱤᱫ ᱵᱷᱟᱹᱣᱴᱤᱡ ᱫᱚ ᱩᱵ ᱫᱚᱦᱚᱭ ᱞᱟᱹᱜᱤᱫ᱾ ᱟᱫᱚ ᱱᱟᱹᱣ ᱜᱤᱫᱽᱨᱟᱹᱭ ᱦᱚᱭᱚᱭᱮᱭᱟ᱾ ᱦᱚᱭᱚ ᱠᱟᱛᱮ ᱫᱷᱟᱹᱭ ᱵᱩᱰᱷᱤ ᱫᱚ ᱚᱱᱟ ᱩᱵ ᱵᱷᱟᱹᱣᱴᱤᱡ ᱨᱮᱭ ᱫᱚᱦᱚᱭᱟ᱾ ᱤᱱᱟᱹ ᱠᱟᱛᱮ ᱚᱠᱟᱴᱟᱜ ᱥᱟᱨ ᱛᱮ ᱜᱤᱫᱽᱨᱟᱹ ᱡᱟᱱᱟᱢ ᱠᱟᱛᱮ ᱵᱩᱠᱟᱹᱭ ᱜᱮᱫ ᱞᱮᱫᱮᱭᱟ, ᱚᱱᱟ ᱥᱟᱨ ᱨᱮ ᱵᱟᱨᱭᱟ ᱥᱩᱛᱟᱹᱢᱮ ᱛᱚᱞᱟ᱾ ᱟᱫᱚ ᱜᱤᱫᱽᱨᱟᱹ ᱨᱮᱱ ᱟᱯᱟᱛ ᱵᱷᱟᱹᱣᱴᱤᱡ ᱨᱮ ᱥᱩᱱᱩᱢᱮ ᱥᱟᱡᱟᱣᱟ ᱟᱨ ᱟᱛᱳ ᱨᱮᱱ ᱦᱮᱨᱮᱞ ᱦᱚᱯᱚᱱ ᱩᱢᱩᱜ ᱮ ᱨᱤᱭᱟᱹᱣ ᱤᱫᱤ ᱠᱚᱣᱟ ᱫᱟᱜ ᱜᱷᱟᱴ ᱛᱮ᱾ ᱪᱟᱞᱟᱣ ᱮᱱᱟ ᱠᱚ᱾ ᱩᱱᱠᱩ ᱩᱢ ᱦᱮᱡ ᱠᱟᱛᱮ ᱫᱷᱟᱹᱭ ᱵᱩᱰᱷᱤ ᱥᱩᱱᱩᱢ ᱥᱟᱥᱟᱝ ᱟᱨ ᱥᱩᱛᱟᱹᱢ ᱠᱤᱱ ᱛᱮ ᱛᱚᱞ ᱟᱠᱟᱫ ᱥᱟᱨᱟᱱᱛᱤ ᱟᱛᱳ ᱨᱮᱱ ᱢᱟᱹᱭᱡᱩ ᱠᱚᱭ ᱨᱤᱭᱟᱹᱣ ᱤᱫᱤ ᱠᱚᱣᱟ ᱫᱟᱜ ᱜᱷᱟᱴ ᱛᱮ ᱩᱢᱩᱜ ᱞᱟᱹᱜᱤᱫ᱾ ᱪᱟᱞᱟᱣ ᱮᱱᱟ ᱠᱚ ᱫᱟᱜ ᱜᱷᱟᱴ ᱨᱮ᱾ ᱩᱱᱤ ᱫᱷᱟᱹᱭ ᱵᱩᱰᱷᱤ ᱫᱚ ᱢᱤᱫᱴᱮᱡ ᱥᱩᱛᱟᱹᱢ ᱜᱤᱫᱽᱨᱟᱹᱣᱟᱜ ᱩᱵ ᱥᱟᱶᱛᱮᱭᱮ ᱟᱹᱛᱩ ᱜᱤᱰᱤ ᱠᱟᱜᱼᱟ ᱜᱷᱟᱴ ᱨᱮ᱾ ᱜᱷᱟᱴ ᱨᱮ ᱢᱚᱬᱮ ᱴᱤᱠᱟᱹᱜ ᱥᱤᱸᱫᱩᱨ ᱴᱤᱠᱟᱹᱜ ᱠᱟᱛᱮ ᱚᱱᱟ ᱫᱚ ᱜᱷᱟᱴ ᱠᱤᱨᱤᱧ ᱠᱚ ᱢᱮᱛᱟᱜᱼᱟ᱾ ᱫᱚᱥᱟᱨ ᱥᱩᱛᱟᱹᱢ ᱟᱨ ᱥᱟᱨ ᱫᱚ ᱟᱹᱨᱩᱵ ᱠᱟᱛᱮ ᱚᱲᱟᱜ ᱛᱮᱭᱮ ᱟᱹᱜᱩ ᱫᱟᱨᱟᱭᱟ, ᱩᱱᱠᱩ ᱡᱚᱛᱚ ᱠᱚ ᱩᱢᱮᱱ ᱛᱟᱭᱚᱢ᱾ ᱚᱲᱟᱜ ᱛᱮ ᱦᱮᱡ ᱠᱟᱛᱮ ᱫᱷᱟᱹᱭ ᱵᱩᱰᱷᱤ ᱫᱚ ᱥᱟᱥᱟᱝ ᱨᱮ ᱚᱱᱟ ᱥᱟᱨᱮᱡ ᱥᱩᱛᱟᱹᱢᱮ ᱛᱚᱯᱟᱭᱟ ᱟᱨ ᱚᱱᱟ ᱫᱚ ᱜᱤᱫᱽᱨᱟᱹᱭ ᱰᱚᱨᱟᱭᱮᱭᱟ ᱰᱟᱸᱰᱟ ᱨᱮ᱾ ᱤᱱᱟᱹ ᱠᱟᱛᱮ ᱥᱟᱛᱤ ᱞᱟᱛᱟᱨ ᱨᱮ ᱜᱤᱫᱽᱨᱟᱹ ᱨᱮᱱ ᱮᱸᱜᱟᱛ ᱛᱮᱫ ᱫᱩᱲᱩᱵ ᱠᱟᱛᱮ ᱜᱤᱫᱽᱨᱟᱹᱭ ᱦᱚᱵᱚᱨᱮᱭᱟ᱾ ᱟᱫᱚ ᱟᱛᱱᱟᱜ ᱥᱟᱠᱟᱢᱮ ᱦᱚᱵᱚᱨ ᱥᱮᱞᱮᱫᱟ᱾ ᱠᱷᱟᱱ ᱜᱮ ᱫᱷᱟᱹᱭ ᱵᱩᱰᱷᱤ ᱫᱚ ᱥᱟᱛᱤ ᱨᱮ ᱜᱩᱨᱤᱡ ᱮ ᱥᱤᱯᱤᱭᱟ ᱫᱟᱜ ᱛᱮ᱾ ᱟᱫᱚ ᱜᱤᱫᱽᱨᱟᱹ ᱨᱮᱱ ᱮᱸᱜᱟᱛ ᱛᱮᱫ ᱦᱚᱸ ᱜᱩᱨᱤᱡ ᱫᱟᱜ ᱛᱮᱭᱮ ᱡᱚᱨᱚᱭᱮᱭᱟ᱾ ᱟᱨ ᱞᱮᱸᱜᱟ ᱛᱤ ᱛᱮ ᱜᱩᱨᱤᱡ ᱫᱟᱜ ᱟᱛᱟᱝ ᱠᱟᱛᱮ ᱵᱚᱦᱚᱜ ᱨᱮᱭᱮ ᱡᱚᱜ ᱡᱚᱝᱟ ᱟᱨ ᱠᱟᱹᱴᱤᱡ ᱪᱟᱞᱟᱝ ᱮ ᱥᱤᱲᱩᱵᱟ᱾ ᱟᱫᱚ ᱜᱤᱫᱽᱨᱟᱹ ᱨᱮᱱ ᱮᱸᱜᱟᱛ ᱛᱮ ᱚᱲᱟᱜ ᱛᱮᱭᱮ ᱵᱚᱞᱚᱜᱼᱟ᱾ ᱵᱚᱞᱚ ᱠᱟᱛᱮ ᱯᱟᱨᱠᱚᱢ ᱨᱮ ᱜᱤᱫᱽᱨᱟᱹᱭ ᱜᱤᱛᱤᱡ ᱠᱟᱭᱟ᱾ ᱟᱫᱚ ᱫᱷᱟᱹᱭ ᱵᱩᱰᱷᱤ ᱯᱮᱭᱟ ᱯᱷᱩᱲᱩᱜ ᱨᱮ ᱦᱚᱞᱚᱝ ᱮ ᱞᱮᱣᱦᱟᱭᱟ ᱫᱟᱜ ᱛᱮ, ᱟᱨ ᱚᱱᱟ ᱢᱤᱫ ᱯᱷᱩᱲᱩᱜ ᱦᱚᱞᱚᱝ ᱫᱟᱜ ᱫᱚ ᱯᱟᱨᱠᱚᱢ ᱨᱮᱭᱟᱜ ᱯᱩᱱᱩᱱ ᱠᱩᱴᱷᱟᱹᱭ ᱤᱨᱪᱤᱭᱟᱜᱼᱟ᱾ ᱟᱫᱚ ᱚᱱᱟ ᱯᱷᱩᱲᱩᱜ ᱮ ᱜᱤᱰᱤ ᱠᱟᱜᱼᱟ᱾ ᱚᱱᱟ ᱠᱟᱛᱮ ᱟᱨ ᱢᱤᱫ ᱯᱷᱩᱲᱩᱜ ᱦᱚᱞᱚᱝ ᱫᱟᱜ ᱯᱟᱹᱦᱤᱞ ᱫᱚ ᱱᱟᱭᱠᱮ, ᱩᱱᱤ ᱛᱟᱭᱚᱢ ᱠᱩᱰᱟᱹᱢ ᱱᱟᱭᱠᱮ, ᱩᱱᱤ ᱛᱟᱭᱚᱢ ᱟᱹᱛᱩ ᱢᱟᱹᱡᱷᱤ, ᱩᱱᱤ ᱛᱟᱭᱚᱢ ᱯᱟᱨᱟᱱᱤᱠ, ᱡᱚᱜᱽ ᱢᱟᱹᱡᱷᱤ, ᱡᱚᱜᱽ ᱯᱟᱨᱟᱱᱤᱠ ᱟᱨ ᱜᱚᱰᱮᱛ ᱛᱮ ᱤᱨᱪᱤᱭᱟᱠᱚᱣᱟ ᱠᱚᱲᱟᱢ ᱨᱮ᱾ ᱟᱨ ᱩᱱᱠᱩ ᱛᱟᱭᱚᱢ ᱟᱹᱛᱩ ᱨᱮᱱ ᱡᱚᱛᱚ ᱦᱮᱨᱮᱞ ᱦᱚᱯᱚᱱ ᱠᱚᱲᱟᱢ ᱨᱮᱭᱮ ᱤᱨᱪᱤᱭᱟᱠᱚᱣᱟ᱾ ᱟᱫᱚ ᱥᱟᱨᱮᱡ ᱯᱷᱩᱲᱩᱜ ᱦᱚᱞᱚᱝ ᱫᱟᱜ ᱯᱟᱹᱦᱤᱞ ᱫᱚ ᱱᱟᱭᱠᱮ ᱮᱨᱟ, ᱩᱱᱤ ᱛᱟᱭᱚᱢ ᱠᱩᱰᱟᱹᱢ ᱱᱟᱭᱠᱮ ᱮᱨᱟ, ᱩᱱᱤ ᱛᱟᱭᱚᱢ ᱢᱟᱹᱡᱷᱤ ᱮᱨᱟ, ᱩᱱᱤ ᱛᱟᱭᱚᱢ ᱡᱚᱜᱽ ᱯᱟᱨᱟᱱᱤᱠ ᱮᱨᱟ, ᱩᱱᱤ ᱛᱟᱭᱚᱢ ᱜᱚᱰᱮᱛ ᱮᱨᱟ, ᱟᱨ ᱩᱱᱠᱩ ᱛᱟᱭᱚᱢ ᱟᱹᱛᱩ ᱨᱮᱱ ᱡᱚᱛᱚ ᱢᱟᱹᱭᱡᱩ ᱠᱚ ᱠᱚᱲᱟᱢ ᱨᱮᱭᱮ ᱤᱨᱪᱤᱭᱟᱠᱚᱣᱟ᱾ ᱠᱷᱟᱱ ᱜᱮ ᱚᱲᱟᱜ ᱨᱮᱱ ᱦᱟᱲᱟᱢ ᱵᱩᱰᱷᱤ ᱠᱤᱱ ᱠᱩᱯᱩᱞᱤᱭᱟ, "ᱚᱠᱚᱭ ᱞᱟᱝ ᱧᱩᱢᱮᱭᱟ?" ᱟᱫᱚ ᱠᱤᱱ ᱢᱮᱱᱟ, "ᱠᱚᱲᱟ ᱜᱤᱫᱽᱨᱟᱹ ᱠᱷᱟᱱ ᱵᱟᱵᱟ ᱞᱟᱝ ᱧᱩᱢᱮᱭᱟ, ᱟᱨ ᱠᱩᱲᱤ ᱜᱤᱫᱽᱨᱟᱹ ᱠᱷᱟᱱ ᱠᱤᱱ ᱢᱮᱱᱟ ᱟᱭᱳ ᱞᱟᱝ ᱧᱩᱢᱮᱭᱟ᱾" ᱯᱟᱹᱦᱤᱞ ᱡᱟᱱᱟᱢ ᱠᱚᱲᱟ ᱫᱚ ᱟᱡ ᱨᱮᱱ ᱟᱯᱟᱛ ᱨᱮᱱ ᱟᱯᱟᱛᱟᱜ ᱧᱩᱛᱩᱢᱮ ᱧᱟᱢᱟ, ᱟᱨ ᱯᱟᱹᱦᱤᱞ ᱠᱩᱲᱤ ᱜᱤᱫᱽᱨᱟᱹ ᱫᱚ ᱟᱡ ᱨᱮᱱ ᱟᱯᱟᱛ ᱨᱮᱱ ᱮᱸᱜᱟᱛᱟᱜ ᱧᱩᱛᱩᱢᱮ ᱧᱟᱢᱟ᱾ ᱫᱚᱥᱟᱨ ᱡᱟᱱᱟᱢ ᱠᱚᱲᱟ ᱜᱤᱫᱽᱨᱟᱹ ᱫᱚ ᱟᱡ ᱨᱮᱱ ᱮᱸᱜᱟᱛ ᱨᱮᱱ ᱟᱯᱟᱛᱟᱜ ᱧᱩᱛᱩᱢᱮ ᱧᱟᱢᱟ᱾ ᱚᱱᱟ ᱠᱟᱛᱮ ᱦᱚᱭᱚᱜ ᱠᱚᱫᱚ ᱠᱟᱠᱟᱛ, ᱠᱟᱹᱠᱤᱛ, ᱢᱟᱢᱚᱛ, ᱦᱟᱛᱚᱢ ᱛᱮᱫ ᱟᱜ ᱧᱩᱛᱩᱢ ᱠᱚ ᱧᱟᱢᱟ᱾ ᱟᱫᱚ ᱫᱷᱟᱹᱭ ᱵᱩᱰᱷᱤ ᱨᱟᱪᱟ ᱛᱮᱭᱮ ᱩᱰᱩᱠᱚᱜᱼᱟ ᱟᱨ ᱧᱩᱛᱩᱢ ᱞᱟᱹᱭ ᱤᱫᱤᱭᱟᱠᱚ ᱛᱮᱭᱮ ᱡᱚᱦᱟᱨ ᱤᱫᱤᱭᱟ᱾ ᱢᱮᱛᱟ ᱠᱚᱣᱟᱭ, "ᱛᱮᱦᱮᱧ ᱠᱷᱚᱱ ᱱᱤᱭᱟᱹ ᱧᱩᱛᱩᱢ ᱛᱮ ᱵᱟᱲᱮ ᱦᱚᱦᱚᱣᱟᱭ ᱯᱮ᱾ ᱥᱮᱸᱫᱽᱨᱟ ᱠᱟᱨᱠᱟ ᱨᱮ ᱠᱚᱲᱟ ᱠᱷᱟᱱ ᱟᱨ ᱠᱩᱲᱤ ᱠᱷᱟᱱ ᱫᱮᱞᱟ ᱦᱚ ᱫᱟᱜ ᱞᱩᱢ ᱪᱟᱞᱟᱜ ᱠᱷᱟᱱ᱾" ᱟᱫᱚ ᱯᱷᱩᱲᱩᱜ ᱨᱮ ᱱᱤᱢ ᱫᱟᱜ ᱢᱟᱹᱰᱤ ᱠᱚ ᱩᱰᱩᱠᱟ ᱨᱟᱪᱟᱛᱮ᱾ ᱯᱟᱹᱦᱤᱞ ᱫᱚ ᱱᱟᱭᱠᱮ, ᱠᱩᱰᱟᱹᱢ ᱱᱟᱭᱠᱮ, ᱢᱟᱹᱡᱷᱤ ᱯᱟᱨᱟᱱᱤᱠ, ᱡᱚᱜᱽ ᱢᱟᱹᱡᱷᱤ, ᱡᱚᱜᱽ ᱯᱟᱨᱟᱱᱤᱠ ᱟᱨ ᱜᱚᱰᱮᱛ ᱠᱚ ᱮᱢᱟ ᱠᱚᱣᱟ᱾ ᱚᱱᱟ ᱠᱟᱛᱮ ᱟᱹᱛᱩ ᱨᱮᱱ ᱡᱚᱛᱚ ᱦᱮᱨᱮᱞ ᱦᱚᱯᱚᱱ ᱟᱨ ᱚᱱᱟ ᱠᱟᱛᱮ ᱱᱟᱭᱠᱮ ᱮᱨᱟ ᱮᱢᱟᱱ ᱛᱮᱱ ᱠᱚ ᱡᱚᱛᱚ ᱢᱟᱹᱭᱡᱩ ᱠᱚ᱾ ᱟᱫᱚ ᱪᱷᱩᱛ ᱢᱮᱴᱟᱣᱮᱱᱟ ᱟᱨ ᱜᱤᱫᱽᱨᱟᱹ ᱫᱚ ᱯᱮᱲᱟ ᱛᱟᱞᱟ ᱛᱮᱭᱮ ᱵᱚᱞᱚᱭᱮᱱᱟ᱾ ᱢᱚᱬᱮ ᱢᱟᱦᱟ ᱛᱟᱭᱚᱢ ᱨᱮ ᱱᱟᱹᱣ ᱟᱨ ᱫᱷᱟᱹᱭ ᱵᱩᱰᱷᱤ ᱮᱥᱠᱟᱨ ᱜᱤᱫᱽᱨᱟᱹ ᱠᱤᱱ ᱦᱚᱭᱚ ᱨᱩᱣᱟᱹᱲᱮᱭᱟ᱾ ᱮᱱᱮ ᱪᱟᱵᱟᱭᱮᱱᱟ᱾ ᱫᱷᱟᱹᱭ ᱵᱩᱰᱷᱤ ᱨᱮᱭᱟᱜ ᱞᱮᱠ ᱫᱚ ᱱᱚᱜᱼᱚᱭ᱾ ᱠᱚᱲᱟ ᱜᱤᱫᱽᱨᱟᱹᱭ ᱡᱟᱱᱟᱢ ᱞᱮᱱ ᱠᱷᱟᱱ ᱯᱮ ᱢᱚᱠᱟ ᱯᱟᱲᱦᱟᱸᱰ ᱟᱨ ᱢᱤᱫ ᱢᱩᱲᱤ ᱦᱩᱲᱩ ᱟᱨ ᱢᱤᱫ ᱜᱚᱴᱮᱡ ᱱᱟᱹᱨ ᱠᱟᱴᱟᱣᱱᱤ ᱥᱟᱠᱚᱢᱮ ᱧᱟᱢᱟ᱾ ᱟᱨ ᱠᱩᱲᱤ ᱜᱤᱫᱽᱨᱟᱹ ᱠᱷᱟᱱ ᱯᱮ ᱢᱚᱠᱟ ᱯᱟᱲᱦᱟᱸᱰ, ᱵᱤᱥᱟᱹ ᱦᱚᱲᱚ ᱵᱟᱨ ᱥᱩᱞᱤ ᱟᱨ ᱢᱤᱫ ᱜᱚᱴᱮᱡ ᱱᱤᱨ ᱠᱟᱴᱟᱣᱱᱤ ᱥᱟᱠᱟᱢᱮ ᱧᱟᱢᱟ᱾ ᱢᱟ ᱛᱚᱵᱮ ᱵᱚᱭᱦᱟ, ᱜᱤᱫᱽᱨᱟᱹᱭ ᱡᱟᱱᱟᱢ ᱞᱮᱱ ᱠᱷᱟᱱ ᱫᱚ ᱱᱚᱜᱼᱚ ᱱᱚᱝᱠᱟ ᱠᱚ ᱱᱤᱢ ᱫᱟᱜ ᱢᱟᱹᱰᱤᱭᱟ ᱥᱮ ᱧᱩᱛᱩᱢ ᱪᱮᱫ ᱞᱮᱠᱟ ᱠᱚ ᱫᱚᱦᱚᱭᱟ, ᱪᱮᱫ ᱞᱮᱠᱟ ᱟᱹᱨᱤᱪᱟᱹᱞᱤ ᱢᱮᱱᱟᱜ ᱛᱟᱵᱚᱱᱟ, ᱛᱮᱦᱮᱧ ᱵᱚᱱ ᱟᱸᱡᱚᱢ ᱠᱮᱫᱟ᱾ ᱟᱨ ᱥᱟᱨᱮᱡᱟᱜ ᱫᱚ ᱮᱴᱟᱜ ᱵᱷᱤᱰᱤᱭᱳ ᱥᱮ ᱮᱴᱟᱜ ᱞᱮᱠᱪᱟᱨ ᱨᱮᱵᱚᱱ ᱟᱸᱡᱚᱢᱟ᱾ ᱵᱷᱤᱰᱤᱭᱳ ᱵᱚᱱ ᱠᱩᱥᱤᱭᱟᱜ ᱠᱷᱟᱱ ᱞᱟᱭᱤᱠ ᱛᱟᱵᱚᱱ ᱯᱮ, ᱥᱟᱵᱥᱠᱨᱟᱭᱤᱵ ᱛᱟᱵᱚᱱ ᱯᱮ ᱟᱨ ᱥᱮᱭᱟᱨ ᱛᱟᱵᱚᱱ ᱯᱮ, ᱡᱮᱢᱚᱱ ᱡᱚᱛᱚ ᱦᱚᱲ ᱵᱚᱱ ᱵᱟᱰᱟᱭ᱾ ᱦᱮᱸ, ᱢᱟ ᱛᱚᱵᱮ ᱡᱚᱦᱟᱨ᱾